ᱛᱮᱭᱟᱨ ᱜᱟᱛᱮ ᱠᱚ, ᱱᱚᱜᱼᱚᱭ ᱯᱮ ᱧᱮᱞᱮᱫ ᱠᱟᱱᱟ ᱵᱟᱦᱟ ᱵᱟᱜᱟᱱ, ᱟᱨ ᱢᱚᱡᱽ ᱜᱮ ᱧᱮᱞᱚᱜ ᱠᱟᱱᱟ ᱵᱟᱦᱟ ᱠᱚ᱾ ᱛᱚ ᱧᱮᱞᱮ ᱯᱮ, ᱩᱱᱤ ᱜᱟᱹᱲᱤ ᱦᱮᱡ ᱟᱠᱟᱱᱟ᱾ ᱛᱚ ᱧᱮᱞᱮ ᱠᱟᱱᱟ ᱯᱮ ᱜᱟᱹᱲᱤ ᱩᱱᱤ, ᱟᱨ ᱱᱩᱭ ᱡᱩᱢ ᱠᱟᱛᱮᱧ ᱩᱫᱩᱜ ᱯᱮ ᱠᱟᱱᱟ, ᱱᱩᱭ ᱧᱮᱞ ᱯᱮ ᱟᱨ ᱚᱠᱟ ᱞᱮᱠᱟᱭ ᱤᱥᱤᱲᱮᱜᱼᱟ᱾ ᱢᱤᱫᱴᱮᱱ ᱱᱚᱰᱮ ᱫᱤᱠᱩ ᱥᱟᱢ ᱵᱟᱜᱟᱱ ᱨᱮ ᱛᱤᱸᱜᱩ ᱠᱟᱱᱟ, ᱩᱱᱤ ᱤᱥᱤᱲᱟᱭ ᱠᱟᱱᱟ, ᱧᱮᱞ ᱫᱟᱲᱮᱭᱟᱜ ᱠᱟᱱᱟ, ᱦᱟᱱᱛᱮ ᱪᱟᱞᱟᱣ ᱮᱱᱟ᱾ ᱟᱨ ᱱᱚᱜᱼᱚᱭ ᱱᱚᱝᱠᱟ ᱵᱟᱦᱟ ᱨᱚᱦᱚᱭ ᱦᱩᱭ ᱠᱟᱱᱟ ᱟᱨ ᱟᱹᱰᱤ ᱢᱚᱡᱽ ᱜᱮ ᱧᱮᱞᱚᱜ ᱠᱟᱱᱟ᱾ ᱛᱚ ᱱᱚᱣᱟ ᱥᱮᱫ ᱠᱷᱚᱱ ᱚᱱᱛᱮ ᱟᱨ ᱦᱮᱡ ᱛᱚᱨᱮᱡ ᱦᱟᱱᱛᱮ ᱪᱟᱞᱟᱣ ᱮᱱᱟᱭ᱾ ᱦᱮᱡ ᱛᱚᱨᱮᱡ, ᱦᱮᱡ ᱛᱚᱨᱮᱡ ᱵᱷᱟᱭ, ᱱᱩᱠᱩ ᱞᱟᱦᱟ ᱧᱚᱜ ᱪᱟᱞᱟᱜ ᱠᱟᱱᱟ ᱠᱷᱟᱡ ᱤᱥᱤᱲᱮᱜᱼᱟᱭ, ᱧᱮᱞᱮ ᱠᱟᱱᱟ ᱯᱮ ᱦᱟᱱᱛᱮ, ᱦᱟᱱᱮ ᱦᱮᱡ ᱛᱚᱨᱮᱡ ᱫᱟᱹᱲ ᱦᱤᱡᱩᱜ ᱠᱟᱱᱟ, ᱦᱮᱡ ᱛᱚᱨᱮᱡ, ᱦᱮᱡ ᱛᱚᱨᱮᱡ, ᱟᱨ ᱦᱮᱡ ᱛᱚᱨᱮᱡ ᱪᱟᱞᱟᱣ ᱮᱱᱟ ᱮᱠᱫᱚᱢ ᱦᱟᱱᱛᱮ᱾ ᱱᱩᱭ ᱯᱮ ᱧᱮᱞᱮ ᱠᱟᱱᱟ ᱱᱩᱭ ᱛᱚᱨᱮ᱾ ᱟᱨ ᱱᱚᱜᱼᱚᱭ ᱱᱚᱝᱠᱟ ᱵᱟᱦᱟ ᱠᱚ ᱢᱮᱱᱟᱜᱼᱟ᱾ ᱟᱨ ᱱᱚᱜᱼᱚᱭ ᱛᱮ ᱧᱮᱞ ᱟᱹᱪᱩᱨᱚᱜ ᱟᱭ, ᱱᱚᱜᱼᱚᱭ ᱧᱮᱞ ᱢᱮ, ᱠᱚᱭᱚᱜ ᱮᱫᱟᱭ, ᱦᱮᱸ᱾ ᱱᱚᱜᱼᱚᱭ ᱧᱮᱞ ᱯᱮ, ᱚᱱᱛᱮ ᱟᱹᱪᱩᱨ ᱠᱟᱛᱮ ᱠᱚᱭᱚᱜ ᱮᱫᱟᱭ, ᱡᱩᱢ ᱠᱟᱛᱮ ᱧᱮᱞ ᱯᱮ᱾ ᱱᱚᱜᱼᱚᱭ ᱥᱮᱫ ᱧᱮᱞ ᱯᱮ᱾ ᱦᱮᱡ ᱛᱚᱨᱮᱡ ᱪᱟᱞᱟᱣ ᱮᱱᱟ ᱟᱨ ᱪᱟᱞᱟᱜ ᱮᱠᱫᱚᱢ ᱦᱟᱱᱛᱮ ᱪᱟᱞᱟᱜᱼᱟ ᱟᱨ ᱱᱩᱭ ᱦᱟᱱᱛᱮ ᱫᱟᱹᱲ ᱠᱮᱜᱼᱟᱭ᱾ ᱛᱚ ᱱᱚᱣᱟ ᱫᱟᱨᱮ ᱨᱮ ᱦᱟᱸᱜ ᱫᱮᱡᱚᱜᱼᱟ᱾ ᱛᱚ ᱦᱮᱡ ᱛᱚᱨᱮᱡ, ᱦᱮᱡ ᱛᱚᱨᱮᱡ ᱫᱮᱡ ᱮᱱᱟᱭ᱾ ᱦᱮᱸ᱾ ᱱᱚᱜᱼᱚᱭ ᱪᱷᱟᱞᱟᱝ ᱮ ᱢᱟᱨᱟᱣ ᱠᱟᱫᱟ, ᱫᱮᱡ ᱮᱱᱟ ᱦᱟᱸᱰᱮ᱾ ᱟᱫᱚ ᱦᱟᱱᱛᱮ ᱪᱟᱞᱟᱜᱼᱟ᱾ ᱛᱚ ᱜᱟᱛᱮ ᱠᱚ, ᱱᱚᱜᱼᱚᱭ ᱱᱚᱝᱠᱟ ᱦᱮᱡ ᱠᱟᱱ ᱛᱟᱦᱮᱸᱫ ᱟᱞᱮ ᱚᱱᱠᱟ ᱠᱚᱞᱮᱡᱽ ᱨᱮ ᱜᱟᱹᱲᱤ᱾ ᱛᱚ ᱴᱷᱤᱠ ᱜᱮᱭᱟ, ᱢᱟ ᱜᱟᱛᱮ ᱠᱚ᱾